Here we are, we locked down in different cities, and our virtual connection falls apart. Guess it's been hello, ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱤᱭᱩᱵ ᱪᱮᱱᱮᱞ ᱨᱮ ᱥᱟᱱᱟᱢ ᱠᱚ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱟᱢᱟᱝ ᱨᱮᱫᱚ ᱡᱚᱦᱟᱨ ᱜᱮ, ᱡᱚᱦᱟᱨ ᱜᱮ᱾ ᱛᱚᱵᱮ ᱢᱟᱲᱟᱝ ᱨᱮᱜᱮ ᱡᱚᱛᱚ ᱦᱚᱲ ᱜᱮ ᱥᱮᱛᱟᱜ ᱡᱚᱦᱟᱨ ᱤᱧ ᱪᱟᱞ ᱟᱵᱚᱱ ᱠᱟᱱᱟ᱾ ᱟᱨ ᱤᱧ ᱫᱚ ᱢᱤᱱᱟᱹᱧᱟ ᱜᱩᱣᱟᱦᱟᱴᱤ ᱨᱮ, ᱟᱨ ᱜᱩᱣᱟᱦᱟᱴᱤ ᱨᱮᱱᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱞᱟᱹᱴᱩ ᱞᱟᱹᱴᱩ ᱵᱤᱞᱰᱤᱝ᱾ ᱟᱫᱚ ᱤᱧ ᱫᱚ ᱢᱤᱱᱟᱹᱧᱟ ᱨᱚᱭᱮᱞ ᱜᱞᱳᱵᱟᱞ ᱤᱭᱩᱱᱤᱵᱷᱟᱨᱥᱤᱴᱤ ᱨᱮ᱾ ᱟᱫᱚ ᱪᱮᱫ ᱞᱟᱹᱜᱤᱫ ᱢᱤᱱᱟᱹᱧᱟ ᱚᱱᱟᱧ ᱞᱟᱹᱭ ᱟᱵᱚᱱᱟ ᱦᱟᱸᱜ᱾ ᱟᱫᱚ ᱱᱚᱣᱟ ᱫᱚ ᱤᱧᱟᱹᱜ ᱞᱟᱭᱤᱯᱷ ᱨᱮᱱᱟᱜ ᱢᱤᱫᱴᱮᱡ ᱡᱟᱨᱱᱤ ᱢᱤᱫᱴᱮᱡ ᱠᱟᱱᱟ ᱛᱷᱚᱨ, ᱚᱱᱟᱛᱮ ᱱᱚᱣᱟ ᱵᱷᱤᱰᱤᱭᱳᱧ ᱵᱮᱱᱟᱣ ᱠᱮᱫᱟ᱾ ᱟᱫᱚ ᱫᱮᱞᱟ ᱵᱚᱱ ᱢᱚᱸᱰᱷᱟ ᱞᱮᱱ ᱜᱮ᱾ ᱟᱨ ᱛᱚᱵᱮ ᱱᱚᱜᱼᱚᱭ ᱯᱟᱹᱴᱭᱟᱹᱧ ᱥᱟᱵ ᱟᱠᱟᱫ, ᱱᱚᱣᱟ ᱫᱚ ᱭᱳᱜᱟ ᱞᱟᱹᱜᱤᱫ ᱞᱮ ᱪᱟᱞᱟᱜ ᱠᱟᱱᱟ᱾ ᱟᱫᱚ ᱫᱮᱞᱟ ᱥᱮᱛᱟᱜ ᱨᱮ ᱭᱳᱜᱟ ᱦᱩᱭᱩᱜᱼᱟ, ᱟᱫᱚ ᱫᱮᱞᱟ ᱵᱚᱱ ᱪᱟᱞᱟᱣ ᱞᱮᱱ ᱜᱮ ᱚᱱᱛᱮ ᱜᱮ᱾ ᱟᱫᱚ ᱭᱳᱜᱟ ᱨᱮᱱᱟᱜ ᱫᱚ ᱵᱟᱹᱧ ᱩᱫᱩᱜ ᱫᱟᱲᱮᱭᱟᱵᱚᱱᱟ, ᱛᱟᱭᱱᱚᱢ ᱛᱮ ᱦᱟᱸᱜ ᱵᱚᱱ ᱜᱟᱞᱢᱟᱨᱟᱜᱼᱟ᱾ ᱱᱚᱜᱼᱚᱭ ᱧᱮᱞ ᱯᱮ, ᱟᱫᱚ ᱤᱱᱟᱹᱜ ᱞᱟᱹᱴᱩ ᱞᱟᱹᱴᱩ ᱵᱤᱞᱰᱤᱝ ᱧᱟᱢ᱾ ᱦᱟᱱᱮ ᱧᱮᱞ ᱯᱮ, ᱜᱚᱴᱟ ᱜᱮ ᱡᱟᱛᱮ ᱯᱤᱥ᱾ ᱟᱫᱚ ᱦᱟᱸᱰᱮ ᱪᱟᱞᱟᱜ ᱦᱩᱭᱩᱜ ᱠᱟᱱᱟ, ᱵᱟᱯᱨᱮ ᱠᱚ ᱫᱩᱲᱩᱵ ᱯᱮᱨᱮᱡ ᱠᱟᱱ᱾ Just one request, please put the chappals from this side, little bit that side. That side is okay. ᱦᱮᱸ, ᱟᱫᱚ ᱭᱳᱜᱟ ᱞᱟᱹᱜᱤᱫ ᱞᱮ ᱫᱩᱲᱩᱵ ᱴᱷᱤᱠ ᱠᱟᱱᱟ᱾ ᱦᱟᱱᱛᱮ ᱧᱮᱞ ᱠᱚᱯᱮ ᱛᱤᱱᱟᱹᱜ ᱰᱷᱮᱨ ᱦᱚᱲ᱾ ᱱᱟᱛᱮ ᱛᱟᱭᱱᱚᱢ ᱥᱮᱫ ᱦᱚᱸ ᱧᱮᱞ ᱠᱚᱯᱮ ᱛᱤᱱᱟᱹᱜ ᱰᱷᱮᱨ ᱦᱚᱲ᱾ ᱟᱨ ᱤᱧ ᱦᱚᱸ ᱢᱤᱱᱟᱹᱧᱟ ᱱᱚᱛᱮ ᱨᱮ, ᱟᱫᱚᱧ ᱭᱳᱜᱟ ᱠᱟᱜ ᱞᱟᱹᱜᱤᱫ ᱱᱤᱛᱚᱜ ᱫᱚ᱾ ᱦᱮᱸ, ᱭᱳᱜᱟ ᱥᱮᱥᱚᱱ ᱫᱚ ᱪᱟᱵᱟᱭᱮᱱ ᱛᱟᱞᱮᱭᱟ, ᱮᱠᱮᱵᱟᱨᱮ ᱯᱩᱨᱟᱹᱯᱩᱨᱤ 1 ᱜᱷᱚᱱᱴᱟ᱾ ᱟᱨ ᱟᱹᱰᱤ ᱵᱮᱥ ᱤᱧ ᱵᱩᱡᱷᱟᱹᱣ ᱠᱮᱫᱟ᱾ ᱱᱤᱛ ᱜᱮ ᱜᱤᱛᱤᱡ ᱵᱮᱨᱮᱫ ᱠᱟᱱ ᱞᱮᱠᱟ ᱟᱹᱰᱤ ᱵᱟᱛᱨᱟᱣ ᱤᱧ ᱟᱹᱭᱠᱟᱹᱣ ᱠᱮᱫᱟ᱾ ᱟᱫᱚ ᱱᱚᱝᱠᱟ ᱜᱮ ᱯᱨᱮᱠᱴᱤᱥ ᱤᱫᱤ ᱦᱩᱭᱩᱜᱼᱟ, ᱟᱨ ᱠᱷᱟᱡ ᱢᱟ ᱠᱷᱟᱹᱞᱤ ᱢᱤᱫ ᱫᱤᱱ ᱵᱟᱨ ᱫᱤᱱ ᱟᱨ ᱪᱮᱫ ᱞᱟᱵᱷ ᱮᱢ ᱟᱹᱭᱠᱟᱹᱣᱟ᱾ ᱦᱟᱱᱛᱮ ᱧᱮᱞ ᱠᱚᱯᱮ ᱛᱟᱭᱱᱚᱢ ᱥᱮᱫ ᱪᱮᱫ ᱛᱟᱹᱯᱤᱥ ᱦᱚᱲ, ᱟᱨ ᱩᱱᱠᱩ ᱞᱟᱦᱟ ᱥᱮᱫ᱾ ᱟᱫᱚ ᱱᱤᱛᱚᱜ ᱫᱚ ᱴᱨᱮᱱᱤᱝ ᱥᱮᱥᱚᱱ ᱢᱮᱱᱟᱜ ᱛᱟᱞᱮᱭᱟ ᱦᱟᱸᱜ 10 ᱵᱟᱡᱟ ᱠᱷᱚᱱ᱾ ᱟᱫᱚ ᱡᱤᱨᱟᱹᱣ ᱦᱩᱭᱩᱜ ᱛᱤᱧᱟᱹ, ᱟᱨ ᱪᱮᱫ ᱱᱤᱛᱚᱜ ᱢᱟᱱᱮ ᱥᱟᱯᱲᱟᱜ ᱦᱩᱭᱩᱜ ᱛᱤᱧᱟᱹ᱾ ᱦᱮᱸ, ᱱᱤᱛᱚᱜ ᱫᱚ ᱡᱚᱢ ᱨᱮᱱᱟᱜ ᱥᱚᱢᱚᱭ ᱦᱩᱭᱱᱟ ᱟᱨ ᱱᱚᱰᱮ ᱞᱟᱭᱤᱱ ᱦᱚᱸ ᱦᱩᱭᱩᱜ ᱠᱟᱱᱟ ᱚᱸᱰᱮ, ᱟᱨ ᱯᱩᱨᱟᱹ ᱡᱚᱡᱚᱢ ᱵᱷᱮᱫ ᱨᱮᱜᱮ ᱢᱮᱱᱟᱜ ᱠᱚᱣᱟ᱾ ᱮᱱᱰ ᱞᱟᱭᱤᱱ ᱨᱮ ᱛᱷᱚᱲᱟ ᱜᱟᱱ ᱛᱟᱺᱜᱤ ᱦᱩᱭᱩᱜᱼᱟ, ᱛᱚᱵᱮ ᱧᱟᱢᱚᱜᱼᱟ ᱡᱚᱢᱟᱜ᱾ ᱳ ᱥᱚᱨᱤ, ᱦᱟᱱᱮ ᱟᱫᱚ ᱵᱷᱤᱛᱨᱤ ᱥᱮᱫ ᱫᱚ ᱦᱟᱱᱛᱮ ᱫᱚ ᱵᱮᱱᱟᱣ ᱠᱚ ᱛᱮᱭᱟᱨ ᱠᱚ, ᱟᱨ ᱱᱚᱰᱮ ᱫᱚ ᱦᱟᱹᱴᱤᱧ ᱠᱚ᱾ ᱱᱚᱰᱮ ᱠᱷᱚᱱ ᱤᱭᱟᱹ ᱡᱚᱝ ᱢᱮ ᱟᱨ ᱦᱟᱱᱛᱮ ᱤᱫᱤᱭ ᱢᱮ ᱟᱨ ᱦᱟᱱᱛᱮ ᱡᱚᱢ ᱢᱮ ᱯᱩᱨᱟᱹ᱾ Traditionally backward blocks of Assam and provides highly trained teachers, science labs, smart classrooms, and a beautiful আনচাৰটো দিব, আপোনাক দি দিব, আপোনাক লাগিব, "ৱাহ, তই ফাৰ্ষ্ট বেটা।" Don't be such a naive teacher. ᱤᱱᱟᱹ ᱰᱷᱮᱨ ᱫᱩᱲᱩᱵ ᱦᱚᱲ, ᱢᱟᱱᱮ, ᱫᱩᱲᱩᱵ ᱡᱟᱭᱜᱟ ᱜᱮ ᱵᱟᱹᱧ ᱧᱟᱢ ᱞᱮᱫᱟ, ᱚᱱᱟᱛᱮ ᱱᱚᱰᱮᱧ ᱫᱩᱲᱩᱵ ᱠᱟᱱᱟ᱾ ᱦᱮᱸ, ᱴᱨᱮᱱᱤᱝ ᱛᱷᱚᱲᱟ ᱜᱷᱟᱹᱲᱤᱡ ᱦᱩᱭᱱᱟ, ᱟᱫᱚ ᱴᱨᱮᱱᱤᱝ ᱠᱟᱛᱮ ᱫᱚ ᱱᱤᱛᱚᱜ ᱫᱚ ᱫᱟᱠᱟ ᱡᱚᱢ ᱨᱮᱱᱟᱜ ᱥᱚᱢᱚᱭ ᱠᱟᱱᱟ᱾ ᱟᱫᱚ ᱦᱚᱸᱜᱼᱚᱭ ᱛᱤᱧ ᱫᱟᱠᱟ, ᱟᱨ ᱦᱟᱱᱛᱮ ᱧᱮᱞ ᱠᱚᱯᱮ, ᱡᱟᱹᱥᱛᱤ ᱫᱚ ᱵᱟᱭᱫᱚ ᱜᱮ ᱢᱮᱱᱟᱜ ᱠᱚᱣᱟ, ᱡᱟᱹᱥᱛᱤ ᱫᱚ ᱮᱠᱮᱱ ᱠᱩᱲᱤ ᱦᱚᱲ ᱜᱮ, ᱵᱟᱯ ᱨᱮ᱾ ᱢᱟᱱᱮ ᱢᱟᱦᱟᱥᱚᱭ ᱛᱟᱠᱚ ᱫᱚᱠᱚ ᱠᱚᱢ ᱜᱮᱭᱟ, ᱵᱟᱭᱫᱚ ᱜᱮᱠᱚ ᱡᱟᱹᱥᱛᱤ ᱜᱮᱭᱟ᱾ ᱟᱫᱚᱧ ᱡᱚᱢ ᱞᱟᱦᱟ ᱠᱟᱜ ᱞᱮᱜᱮ ᱱᱤᱛᱚᱜ ᱫᱚ᱾ ঠিকে আছে। যিজন মানুহে কি কৈছে জানে নাই? একদম খানা চোবাই আছিলে, ৰখি গৈছে মানে। হয় নেকি? আপোনাৰ একো নাই, এনেকে কৈছে। মানে, how dare you? Retirement হ'বলৈ 2 বছৰ আছে, মই ৰাতি যি পাওঁ তাকে খাওঁ। তোৰ চুগাৰ নাই, প্ৰেছাৰ নাই, এইটো নৰ্মেল কেছ নহয় এইটো। এইটোতো লগে What am I supposed to do? 'Cause it feels so good. Feeling wild like a zoo, put me in a mood. Put me in a mood. ᱦᱮᱸ, ᱛᱚᱵᱮ ᱵᱚᱭᱦᱟ ᱠᱚ, ᱮᱠᱮᱵᱟᱨᱮ ᱛᱮᱦᱮᱧ ᱫᱚ ᱞᱟᱥᱴ ᱰᱮ ᱦᱩᱭᱱᱟ᱾ ᱟᱫᱚ ᱠᱞᱟᱥ ᱠᱚᱫᱚ ᱪᱟᱵᱟᱭᱮᱱ ᱛᱟᱞᱮᱭᱟ᱾ ᱟᱫᱚᱧ ᱦᱤᱲᱤᱧ ᱠᱟᱫ ᱛᱟᱦᱮᱸᱫ, ᱟᱫᱚ ᱢᱤᱫᱴᱮᱡ ᱵᱟᱭᱫᱚ ᱢᱮᱱᱟᱭᱟ᱾ ᱱᱩᱭ᱾ ᱦᱮᱞᱳ᱾ ᱦᱮᱞᱳ᱾ ᱟᱨ ᱱᱩᱠᱩ ᱫᱚᱠᱚ ᱦᱩᱭᱩᱜ ᱠᱟᱱᱟ ᱠᱚᱠᱨᱟᱡᱷᱟᱨ ᱨᱮᱱ ᱜᱮ᱾ ᱟᱨ ᱦᱟᱱᱮ ᱧᱮᱞ ᱯᱮ ᱵᱤᱞᱰᱤᱝ ᱛᱤᱱᱟᱹᱜ ᱛᱟᱹᱯᱤᱥ, ᱟᱹᱰᱤ ᱞᱟᱹᱴᱩᱭᱟ᱾ ᱦᱮᱸ, ᱟᱹᱰᱤ ᱞᱟᱹᱴᱩ ᱜᱮᱭᱟ᱾ ᱟᱫᱚ ᱫᱟᱠᱟ ᱞᱮ ᱡᱚᱢ ᱠᱮᱫᱟ ᱢᱩᱨᱩᱠ ᱛᱮ᱾ ᱟᱫᱚ ᱩᱱᱠᱤᱱ ᱠᱤᱱ ᱢᱮᱱᱫᱟ ᱡᱮ ᱱᱤᱛ ᱩᱛᱟᱹᱨᱮᱢ ᱵᱷᱤᱰᱤᱭᱳᱭᱮᱫᱟ ᱪᱮᱫᱟᱜ, ᱮᱱᱟᱱ ᱡᱚᱢ ᱥᱚᱢᱚᱭᱮᱢ ᱵᱷᱤᱰᱤᱭᱳ ᱞᱮᱠᱷᱟᱱ ᱢᱚᱡᱽ ᱦᱩᱭ ᱠᱚᱜᱼᱟ᱾ ᱟᱫᱚ ᱦᱮᱞᱳ ᱥᱟᱱᱟᱢ ᱠᱚ, ᱛᱚᱵᱮ ᱥᱮᱛᱟᱜ ᱡᱚᱦᱟᱨ᱾ ᱟᱨᱦᱚᱸ ᱛᱚᱵᱮ ᱛᱮᱦᱮᱧ ᱫᱚ ᱦᱩᱭᱩᱜ ᱠᱟᱱᱟ 19 ᱛᱟᱹᱨᱤᱠᱷ, ᱟᱨ ᱛᱮᱦᱮᱧ ᱫᱚᱧ ᱪᱟᱞᱟᱜ ᱠᱟᱱᱟ ᱚᱲᱟᱜ ᱛᱮ᱾ ᱪᱮᱫᱟᱜ ᱪᱚᱝ ᱴᱨᱮᱱᱤᱝ ᱪᱟᱵᱟᱭᱮᱱ ᱛᱟᱞᱮᱭᱟ᱾ ᱟᱨ ᱱᱚᱣᱟ ᱜᱮ ᱛᱟᱦᱮᱸ ᱠᱟᱱᱟ ᱨᱚᱭᱮᱞ ᱜᱞᱳᱵᱟᱞ ᱤᱭᱩᱱᱤᱵᱷᱟᱨᱥᱤᱴᱤ ᱜᱩᱣᱟᱦᱟᱴᱤ, ᱦᱟᱱᱮ ᱪᱚᱴ ᱨᱮᱯᱮ ᱧᱮᱞ ᱫᱟᱲᱮᱭᱟᱜ ᱠᱟᱱᱟ᱾ ᱟᱫᱚ ᱱᱤᱛᱚᱜ ᱫᱚᱧ ᱪᱟᱞᱟᱜᱼᱟ ᱚᱲᱟᱜ ᱛᱮ᱾ ᱛᱚᱵᱮ ᱟᱨ ᱱᱚᱣᱟ ᱵᱷᱤᱰᱤᱭᱳ ᱫᱚ ᱠᱷᱟᱹᱞᱤ ᱤᱧᱟᱹᱜ ᱢᱮᱢᱳᱨᱤ ᱞᱮᱠᱟᱧ ᱵᱮᱱᱟᱣ ᱠᱮᱫᱟ᱾ ᱟᱫᱚ ᱡᱩᱫᱤ ᱟᱯᱮ ᱯᱮ ᱠᱩᱥᱤᱭᱟᱜ ᱠᱷᱟᱱ, ᱡᱟᱦᱟᱸ ᱡᱩᱫᱤ ᱠᱩᱠᱞᱤ ᱢᱮᱱᱟᱜ ᱠᱷᱟᱱ, ᱫᱟᱭᱟ ᱠᱟᱛᱮ ᱞᱟᱹᱭ ᱛᱟᱵᱚᱱ ᱯᱮ ᱟᱨ ᱠᱚᱢᱮᱱᱴᱥ ᱛᱟᱵᱚᱱ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱛᱚᱵᱮ ᱵᱚᱱ ᱧᱟᱯᱟᱢ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱱᱮᱸᱰᱮ ᱜᱮ, ᱡᱚᱛᱚ ᱠᱚ ᱡᱚᱦᱟᱨ᱾